ᱫᱚ ᱟᱵᱚ ᱢᱟᱨᱮ ᱨᱤᱛᱤ, ᱢᱮᱱᱠᱷᱟᱱ ᱯᱩᱞᱤᱥ ᱯᱨᱚᱥᱟᱥᱚᱱ ᱟᱵᱚ ᱜᱚᱨᱩ ᱯᱟᱪᱟᱨ ᱮᱫᱟ ᱵᱚᱱ ᱥᱮ ᱵᱚᱱ ᱟᱹᱠᱷᱨᱤᱧᱮᱫ ᱠᱚᱣᱟ, ᱱᱚᱝᱠᱟ ᱜᱚᱨᱩ ᱯᱟᱪᱟᱨ ᱠᱚ ᱢᱮᱛᱟᱜ ᱵᱚᱱ ᱛᱟᱦᱮᱸᱫ᱾ ᱟᱫᱚ ᱱᱚᱣᱟ ᱫᱚ ᱟᱵᱚ ᱥᱟᱱᱛᱟᱲ ᱥᱚᱢᱟᱡᱽ ᱚᱯᱚᱢᱟᱱ᱾ ᱟᱵᱚ ᱛᱮᱦᱮᱧ ᱫᱚ ᱡᱟᱦᱟᱸ ᱢᱤᱫᱴᱮᱱ ᱦᱟᱦᱟᱲᱟ ᱪᱤᱛᱟᱹᱨ ᱨᱟᱠᱟᱵ ᱮᱱᱟ ᱡᱷᱟᱲᱜᱨᱟᱢ ᱨᱮ, ᱱᱤᱛᱚᱝ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱱᱚᱰᱮ ᱧᱮᱞ ᱠᱮᱫᱟ, ᱱᱤᱭᱟᱹ ᱠᱤᱱᱛᱩ ᱴᱳᱴᱟᱞ ᱵᱷᱟᱨᱚᱛ ᱥᱮ ᱯᱚᱥᱪᱤᱢ ᱵᱚᱝᱜᱚ ᱴᱳᱴᱟᱞ ᱡᱟᱦᱟᱸ ᱠᱚ ᱞᱟᱹᱭᱫᱟ, ᱢᱩᱞᱩᱠ ᱛᱟᱹᱨᱤ ᱨᱮᱜᱮ ᱱᱤᱭᱟᱹ ᱠᱟᱹᱢᱤ ᱦᱚᱨᱟ ᱥᱟᱵ ᱫᱚᱨᱠᱟᱨ ᱛᱟᱦᱮᱸ ᱞᱮᱱ ᱛᱟᱵᱚᱱᱟ ᱥᱚᱸᱜᱮ ᱥᱚᱸᱜᱮ, ᱡᱟᱦᱟᱸ ᱫᱚ ᱱᱤᱛᱚᱝ ᱫᱚ ᱟᱹᱰᱤ ᱦᱟᱦᱟᱲᱟ᱾ ᱵᱟᱠᱚ ᱞᱟᱹᱭᱟ ᱡᱚᱠᱷᱚᱱ ᱟᱢ ᱛᱤ ᱥᱟᱵ ᱠᱮᱫ ᱢᱮ, ᱡᱟᱸᱜᱟ ᱥᱟᱵ ᱠᱮᱫ ᱢᱮ, ᱴᱷᱤᱠ ᱜᱮᱭᱟ, ᱡᱚᱠᱷᱚᱱ ᱡᱟᱢᱟᱭ ᱠᱩᱞᱟᱨ ᱥᱟᱵ ᱛᱟᱢᱟᱭ, ᱛᱚᱠᱷᱚᱱ ᱫᱚ ᱠᱤᱱᱛᱩ ᱵᱟᱹᱵᱩ ᱩᱰᱩᱠ ᱦᱮᱡ ᱛᱟᱢᱟ, ᱚᱱᱟ ᱨᱮᱱᱟᱜ ᱨᱟᱸᱜᱟᱣᱱᱟ ᱫᱟᱹᱵᱤᱫᱟᱨ ᱦᱩᱭᱩᱜ ᱛᱟᱢᱟ᱾ ᱪᱮᱫ ᱠᱟᱱᱟ, ᱪᱮᱫᱟᱜ ᱠᱟᱱ ᱛᱟᱢᱟ? ᱱᱤᱛᱚᱝ ᱥᱚᱨᱠᱟᱨᱤ ᱯᱚᱨᱤᱵᱚᱨᱛᱚᱱ ᱦᱩᱭ ᱫᱟᱲᱮᱭᱟᱜᱼᱟ, ᱟᱭᱟᱜ ᱱᱤᱛᱤ ᱨᱮᱣᱟᱡᱽ ᱱᱟᱣᱟ ᱵᱮᱱᱟᱣ ᱫᱟᱲᱮᱭᱟᱜᱼᱟᱭ, ᱠᱤᱱᱛᱩ ᱪᱤᱨᱟᱪᱚᱨᱤᱛ ᱯᱨᱚᱛᱷᱟ ᱱᱤᱭᱟᱹ ᱪᱮᱛᱟᱱ ᱟᱵᱚ ᱪᱮᱛᱟᱱ ᱨᱮ ᱢᱤᱫ ᱞᱮᱠᱟ ᱫᱚ ᱞᱟᱹᱭ ᱜᱟᱱᱚᱜᱼᱟ, ᱟᱹᱰᱤ ᱨᱚᱠᱚᱢ ᱫᱟᱵᱟᱣ ᱞᱮᱠᱟ ᱜᱮ ᱢᱤᱫᱴᱮᱱ ᱫᱤᱥᱟᱹᱜ ᱠᱟᱱᱟ᱾ ᱡᱟᱦᱟᱸ ᱰᱟᱝᱨᱤ ᱚᱠᱚᱭ ᱢᱤᱫᱴᱮᱱ ᱠᱟᱛᱷᱟ ᱞᱟᱹᱭ ᱠᱮᱫ ᱠᱟᱞᱪᱟᱨ ᱥᱮ ᱯᱟᱪᱟᱨ, ᱱᱚᱜᱼᱚ ᱱᱚᱝᱠᱟᱱᱟᱜ ᱦᱮᱡ ᱮᱱᱟ᱾ ᱥᱟᱱᱛᱟᱲ ᱥᱚᱢᱟᱡᱽ ᱨᱮ ᱚᱠᱟ ᱠᱟᱞᱪᱟᱨ ᱡᱟᱦᱟᱸ ᱢᱮᱱᱟᱜᱼᱟ, ᱚᱱᱟ ᱯᱟᱪᱟᱨ ᱨᱮᱠᱚ ᱟᱹᱜᱩ ᱠᱮᱫ ᱛᱟᱵᱚᱱᱟ᱾ ᱱᱤᱭᱟᱹ ᱠᱚ ᱢᱟᱱᱮ ᱟᱵᱚᱱᱟᱜ ᱢᱟᱱᱮ ᱡᱟᱹᱛᱤ ᱥᱚᱛᱛᱟ ᱨᱮᱠᱚ ᱟᱜᱷᱟᱛᱟ, ᱛᱚᱠᱷᱚᱱ ᱫᱚ ᱠᱤᱱᱛᱩ ᱪᱩᱯ ᱛᱟᱦᱮᱸ ᱞᱮᱱᱠᱷᱟᱱ ᱫᱚ ᱢᱩᱥᱠᱤᱞ᱾ ᱛᱮᱦᱮᱧ ᱡᱟᱦᱟᱸ ᱟᱯᱮ ᱢᱤᱫᱴᱮᱱ ᱯᱮ ᱠᱟᱹᱢᱤ ᱯᱮ ᱩᱫᱩᱜ ᱠᱮᱫᱟ, ᱱᱤᱭᱟᱹ ᱫᱚ ᱟᱹᱰᱤ ᱥᱟᱨᱦᱟᱣ ᱜᱮ᱾ ᱟᱨ ᱱᱤᱭᱟᱹ ᱪᱮᱫ ᱢᱤᱫᱴᱮᱱ ᱥᱚᱨᱦᱟᱭ ᱯᱚᱨᱚᱵᱽ ᱢᱮᱱᱟᱜ ᱛᱟᱵᱚᱱᱟ, ᱛᱮᱦᱮᱧ ᱡᱩᱫᱤ ᱚᱠᱚᱭ ᱞᱟᱹᱭᱟᱭ ᱡᱮ ᱰᱟᱝᱨᱤ ᱫᱚ ᱜᱚᱡᱮᱫ ᱠᱚᱣᱟ ᱠᱚ ᱥᱮ ᱯᱟᱪᱟᱨᱮᱫ ᱠᱚᱣᱟ ᱠᱚ, ᱡᱟᱦᱟᱸᱭ ᱡᱩᱫᱤ ᱞᱟᱹᱭᱟᱭ, ᱚᱱᱟ ᱫᱚ ᱥᱚᱡᱷᱮ ᱥᱚᱡᱷᱮ ᱫᱤᱠᱩ ᱛᱮ ᱱᱚᱰᱮ ᱛᱤᱱᱟᱹᱜ ᱯᱮ ᱞᱟᱹᱭ ᱠᱟᱜ ᱛᱟᱵᱚᱱᱟ ᱵᱟᱢ ᱵᱟᱰᱟᱭ, ᱛᱚᱵᱩ ᱚᱸᱰᱮ ᱠᱩᱠᱞᱤ ᱞᱮᱠᱟ ᱛᱟᱦᱮᱱ ᱠᱟᱱᱟ, ᱡᱟᱦᱟᱸ ᱫᱚ ᱟᱥᱤᱱᱮ ᱯᱚᱭᱨᱟᱛᱮ ᱠᱟᱨᱛᱤᱠᱮ ᱥᱚᱢᱚᱭᱮᱛᱮ ᱳᱭ ᱨᱮ ᱯᱚᱲᱤ ᱜᱮᱞᱚ ᱚᱢᱟᱵᱚᱥᱟ ᱧᱤᱫᱟᱹ ᱦᱚᱸ ᱡᱟᱜᱚ ᱢᱟ ᱞᱚᱠᱠᱷᱤ ᱡᱟᱜᱤᱭᱟ ᱢᱤᱫᱴᱮᱱ ᱠᱟᱛᱷᱟ ᱛᱚᱞᱟ ᱦᱟᱛᱟᱣ ᱢᱤᱫ ᱵᱟᱨ ᱠᱟᱛᱷᱟ ᱦᱟᱱᱛᱮ ᱱᱟᱛᱮ ᱫᱟᱲᱮᱭᱟᱜᱼᱟ, ᱠᱤᱱᱛᱩ ᱱᱤᱭᱟᱹ ᱠᱟᱛᱷᱟ ᱫᱚ ᱯᱮ ᱯᱩᱱ ᱢᱚᱬᱮ ᱢᱟᱦᱟ ᱫᱷᱚᱨᱮ ᱟᱵᱚ ᱵᱚᱱ ᱯᱚᱨᱚᱵᱚᱜ ᱜᱮᱭᱟ, ᱯᱚᱨᱚᱵᱚᱜ ᱜᱮᱭᱟ ᱵᱚᱱ ᱥᱮ ᱵᱟᱝ? ᱮᱠᱫᱚᱢ ᱜᱮ, ᱮᱠᱫᱚᱢ ᱜᱮ᱾ ᱛᱮᱦᱮᱧ ᱡᱩᱫᱤ ᱚᱱᱟ ᱠᱟᱛᱷᱟ ᱵᱟᱵᱚ ᱞᱟᱹᱭ ᱫᱟᱲᱮᱭᱟᱜ ᱠᱷᱟᱱ, ᱡᱩᱫᱤ ᱟᱯᱮ ᱨᱮᱱ ᱵᱷᱚᱜᱚᱵᱟᱱ ᱠᱟᱱᱟᱭ ᱥᱮ ᱡᱮᱞᱮ ᱠᱟᱱᱟᱭ, ᱟᱞᱮ ᱫᱚ ᱧᱮᱞ ᱦᱚᱸ ᱵᱟᱞᱮ ᱪᱟᱞᱟᱜᱼᱟ, ᱨᱚᱲ ᱦᱚᱸ ᱵᱟᱞᱮ ᱪᱟᱞᱟᱜᱼᱟ, ᱠᱤᱱᱛᱩ ᱟᱞᱮᱭᱟᱜ ᱡᱩᱫᱤᱢ ᱧᱮᱞ ᱠᱷᱟᱱ ᱥᱮ ᱞᱟᱹᱭ ᱠᱷᱟᱱ ᱵᱚᱱ, ᱱᱤᱭᱟᱹ ᱵᱚᱱ ᱞᱟᱹᱭᱟ ᱡᱮ ᱢᱚᱬᱮ ᱢᱟᱦᱟ ᱫᱷᱚᱨᱮ ᱟᱞᱮ ᱫᱟᱥ ᱥᱚᱦᱨᱟᱭ ᱯᱚᱨᱚᱵᱽ ᱦᱩᱭᱩᱜᱼᱟ ᱟᱞᱮ, ᱡᱟᱦᱟᱸ ᱞᱮ ᱚᱸᱰᱮ ᱫᱚᱵᱚᱱ ᱜᱟᱹᱭ ᱡᱟᱜᱽᱱᱟ ᱠᱚᱣᱟ ᱵᱚᱱ, ᱟᱨᱦᱚᱸ ᱵᱚᱱ ᱫᱷᱩᱵᱤ ᱫᱷᱟᱱ ᱫᱟᱹᱦᱤ ᱵᱟᱹᱛᱤ ᱛᱮᱵᱚᱱ ᱟᱛᱟᱝ ᱫᱟᱨᱟᱢ ᱠᱚᱣᱟ ᱵᱚᱱ, ᱡᱟᱦᱟᱸ ᱠᱷᱩᱱᱴᱟᱹᱣ ᱵᱚᱱ ᱢᱮᱛᱟᱜ ᱠᱟᱱᱟ ᱵᱚᱱ᱾ ᱛᱟᱦᱚᱞᱮ ᱵᱚᱸᱜᱟ ᱠᱚ, ᱟᱵᱚ ᱫᱚ ᱵᱚᱸᱜᱟ ᱵᱟᱲᱟ, ᱵᱚᱸᱜᱟ ᱠᱟᱱ ᱛᱟᱵᱚᱱᱟ ᱠᱚ ᱜᱟᱹᱭ ᱰᱟᱝᱨᱤ ᱫᱚ᱾ ᱛᱮᱦᱮᱧ ᱵᱚᱸᱜᱟ ᱡᱟᱦᱟᱸ ᱫᱚ ᱪᱮᱫ ᱠᱚ ᱢᱮᱛᱟᱜ ᱠᱟᱱᱟ ᱠᱚ, ᱰᱟᱝᱨᱟ ᱡᱚᱠᱷᱚᱱ ᱵᱚᱱ ᱮᱢᱟ ᱠᱚ ᱠᱟᱱᱟ, ᱰᱟᱝᱨᱤ ᱥᱮ ᱰᱟᱝᱨᱟ, ᱵᱟᱲᱮ ᱤᱛᱟᱹᱫ ᱵᱚᱱ ᱢᱮᱛᱟᱜ ᱠᱟᱱᱟ, ᱚᱱᱟ ᱫᱚ ᱢᱤᱫᱴᱮᱱ ᱫᱷᱚᱨᱚᱢᱤᱭᱟᱹ ᱢᱟᱱᱮ ᱤᱭᱟᱹ ᱠᱟᱱ ᱛᱟᱵᱚᱱᱟ, ᱨᱤᱛᱤ ᱨᱮᱣᱟᱡᱽ ᱠᱟᱱ ᱛᱟᱵᱚᱱᱟ᱾ ᱚᱱᱟ ᱨᱤᱛᱤ ᱨᱮᱣᱟᱡᱽ ᱫᱚ ᱥᱚᱨᱠᱟᱨ ᱵᱟᱭ ᱵᱟᱰᱟᱭᱟ, ᱵᱟᱰᱟᱭ ᱦᱚᱪᱚᱭᱮᱫ ᱵᱚᱱᱟ᱾ ᱱᱤᱛᱚᱜ ᱟᱵᱚᱱᱟᱜ ᱠᱷᱟᱢᱛᱤ ᱢᱮᱱᱟᱜ ᱛᱟᱵᱚᱱᱟ, ᱠᱤᱱᱛᱩ ᱥᱚᱨᱠᱟᱨ ᱵᱟᱹᱧ ᱫᱳᱥᱮᱭᱟ᱾ ᱥᱚᱨᱠᱟᱨ ᱫᱚ ᱟᱡ ᱡᱟᱭ ᱢᱟᱱᱮ ᱟᱭᱤᱱ ᱠᱟᱫᱟᱭ, ᱚᱱᱟ ᱯᱩᱞᱤᱥ ᱠᱚ ᱯᱷᱚᱞᱚᱭᱮᱫᱟ᱾ ᱯᱩᱞᱤᱥᱟᱜ ᱜᱟᱹᱯᱷᱤᱞᱚᱛᱤ ᱢᱮᱱᱟᱜ ᱛᱟᱭᱟ, ᱞᱚ ᱵᱟᱭ ᱵᱟᱰᱟᱭᱟ᱾ ᱡᱟ 1950 ᱱᱚᱰᱮ 11 ᱥᱮ 12 ᱱᱚᱢᱵᱚᱨ ᱫᱷᱟᱨᱟ ᱢᱤᱫᱴᱮᱱ ᱢᱮᱱᱟᱜᱼᱟ, ᱫᱷᱚᱨᱢᱤᱭᱚ, ᱦᱮᱸ, 11 ᱨᱮ ᱫᱷᱚᱨᱢᱤᱭᱚ ᱢᱤᱫᱴᱮᱱ ᱨᱤᱛᱤ ᱨᱮᱣᱟᱡᱽ ᱢᱮᱱᱟᱜᱼᱟ, ᱱᱩᱠᱩ ᱯᱩᱞᱤᱥ ᱦᱚᱸ ᱚᱵᱚᱜᱚᱛᱚ ᱵᱟᱹᱱᱩᱜ ᱠᱚᱣᱟ᱾ ᱛᱮᱦᱮᱧ ᱫᱚ ᱱᱤᱭᱟᱹ ᱠᱟᱛᱷᱟ ᱱᱚᱰᱮ ᱨᱟᱠᱟᱵ ᱦᱤᱡᱩᱜ ᱠᱟᱱᱟ, ᱱᱤᱭᱟᱹ ᱜᱮ ᱛᱮᱦᱮᱧ ᱫᱟᱸᱥᱟᱭ ᱤᱫᱤ ᱠᱟᱛᱮ, ᱫᱟᱸᱥᱟᱭ ᱥᱚᱦᱨᱟᱭ ᱤᱫᱤ ᱠᱟᱛᱮ ᱥᱚᱨᱦᱟᱭ ᱤᱫᱤ ᱠᱟᱛᱮ ᱱᱤᱭᱟᱹ ᱟᱵᱚ ᱚᱵᱚᱜᱚᱛᱚ, ᱱᱤᱭᱟᱹ ᱯᱨᱚᱛᱤᱵᱟᱫ ᱫᱚ ᱤᱧ ᱫᱩᱧ ᱢᱚᱱᱮᱭᱮᱫ ᱛᱟᱦᱮᱸᱜᱼᱟ ᱟᱵᱚ ᱯᱚᱥᱪᱤᱢ ᱵᱚᱝᱜᱚ ᱡᱟᱠᱟᱛ ᱜᱮ, ᱢᱟᱱᱮ ᱴᱳᱴᱟᱞ ᱱᱤᱭᱟᱹ ᱡᱟᱦᱟᱸ ᱠᱚ ᱢᱩᱞᱩᱠ ᱛᱟᱹᱨᱤ ᱢᱮᱱᱟᱜ ᱠᱚ ᱛᱟᱵᱚᱱᱟ, ᱴᱳᱴᱟᱞ ᱢᱳᱲ ᱢᱳᱲ ᱠᱤ ᱱᱤᱭᱟᱹ ᱯᱨᱚᱛᱤᱵᱟᱫ 5 ᱢᱤᱱᱤᱴ ᱨᱮᱱᱟᱜ ᱨᱳᱰ ᱵᱞᱚᱠ ᱫᱚᱨᱠᱟᱨ ᱛᱟᱦᱮᱸ ᱞᱮᱱ ᱛᱟᱵᱚᱱᱟ᱾ ᱵᱚᱲᱚ ᱫᱚᱨᱠᱟᱨ ᱛᱟᱦᱮᱸ ᱠᱟᱱᱟ, ᱤᱧᱟᱹᱜ ᱢᱚᱱᱮ ᱦᱩᱭᱩᱜ ᱠᱟᱱᱟ᱾ ᱪᱮᱫᱟᱜ ᱥᱮ ᱢᱟᱱᱮ ᱡᱟᱹᱛᱤ ᱨᱮ ᱟᱜᱷᱟᱛ ᱫᱚ ᱚᱠᱚᱭ ᱥᱚᱨᱠᱟᱨ ᱦᱚᱸ ᱵᱟᱭ ᱟᱹᱜᱩ ᱫᱟᱲᱮᱭᱟᱜᱼᱟᱭ, ᱤᱭᱟᱹ ᱵᱟᱭ ᱫᱟᱲᱮᱭᱟᱜᱼᱟᱭ᱾ ᱚᱠᱚᱭ ᱡᱚᱢ ᱫᱟᱭ ᱵᱟᱭ ᱡᱚᱢ ᱫᱟᱭ ᱚᱱᱟ ᱫᱚ ᱟᱞᱟᱫᱟ ᱵᱮᱯᱟᱨ ᱠᱟᱱᱟ, ᱱᱤᱭᱟᱹ ᱫᱷᱚᱨᱢᱤᱭᱚ ᱠᱟᱱᱟ, ᱱᱤᱭᱟᱹ ᱟᱢᱟᱜ ᱵᱟᱰᱟᱭ ᱵᱟᱹᱱᱩᱜ ᱛᱟᱢᱟ, ᱵᱟᱰᱟᱭ ᱡᱚᱝ ᱦᱩᱭᱩᱜ ᱛᱟᱢᱟ᱾ ᱱᱤᱛᱚᱝ ᱫᱚ ᱡᱟᱦᱟᱸᱭ ᱟᱵᱚᱱᱟᱜ ᱵᱟᱲᱮ ᱤᱛᱟᱹᱫ ᱠᱟᱛᱷᱟ ᱢᱤᱫᱴᱮᱱ ᱠᱟᱛᱷᱟ ᱜᱮ ᱦᱮᱡ ᱮᱱᱟ, ᱱᱚᱰᱮ ᱟᱴᱚᱠ ᱠᱮᱫᱟ ᱠᱚ, ᱱᱤᱭᱟᱹ ᱫᱩᱠ ᱥᱚᱫᱚᱨᱚᱜ ᱠᱟᱱᱟ ᱥᱟᱱᱛᱟᱲᱤ ᱴᱩᱰᱮ ᱠᱷᱚᱱ᱾ ᱮᱠᱷᱚᱱᱳ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱱᱚᱰᱮ ᱜᱮ ᱢᱤᱫᱴᱮᱱ ᱠᱟᱹᱢᱤ ᱦᱚᱨᱟ ᱫᱤᱥᱟᱹᱭᱮᱱᱟ, ᱟᱨ ᱮᱴᱟᱜ ᱥᱮᱫ ᱦᱩᱭ ᱠᱟᱱᱟ ᱥᱮ ᱵᱟᱝ ᱩᱱᱟᱹᱜ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱱᱤᱭᱟᱹ ᱯᱨᱚᱛᱤᱵᱟᱫ ᱫᱚ ᱯᱚᱥᱪᱤᱢ ᱵᱚᱝᱜᱚ ᱛᱟᱢᱟᱢ ᱡᱚᱛᱚ ᱜᱩᱞᱳ ᱢᱩᱞᱩᱠ ᱢᱮᱱᱟᱜ ᱛᱟᱵᱚᱱᱟ, ᱯᱟᱨᱜᱟᱱᱟ ᱠᱚᱴᱷᱮᱱ ᱱᱮᱦᱚᱨ ᱥᱮ ᱟᱨᱫᱟᱥ ᱛᱟᱦᱮᱱ ᱠᱟᱱᱟ, ᱢᱤᱫᱴᱮᱱ ᱚᱱᱛᱚᱛᱚ 5 ᱢᱤᱱᱤᱴ ᱨᱮᱱᱟᱜ ᱨᱳᱰ ᱵᱞᱚᱠ ᱫᱚᱨᱠᱟᱨᱚᱜ ᱠᱟᱱ ᱛᱟᱵᱚᱱᱟ᱾ ᱟᱞᱮᱭᱟᱜ ᱡᱟᱢᱟ ᱠᱚᱞᱟᱨ ᱯᱮ ᱥᱟᱵ ᱠᱟᱫᱟ, ᱢᱟ ᱡᱟᱦᱟᱸ ᱞᱮᱠᱟ ᱪᱷᱮᱲᱮ ᱠᱚᱛᱷᱟ ᱵᱚᱞᱟ ᱡᱟᱵᱮ ᱱᱟ᱾ ᱱᱤᱭᱟᱹ ᱫᱚ ᱯᱨᱚᱛᱤᱵᱟᱫ ᱦᱩᱭ ᱫᱚᱨᱠᱟᱨ ᱠᱟᱱᱟ, ᱥᱚᱨᱠᱟᱨᱤ ᱵᱤᱨᱩᱫᱽ ᱫᱚ ᱵᱟᱝ, ᱚᱠᱚᱭ ᱵᱤᱨᱩᱫᱽ ᱫᱚ ᱵᱟᱝ, ᱠᱤᱱᱛᱩ ᱟᱞᱮᱭᱟᱜ ᱡᱟᱹᱛᱤ ᱨᱮ ᱡᱚᱠᱷᱚᱱ ᱟᱜᱷᱟᱛ ᱦᱩᱭᱩᱜᱼᱟ, ᱟᱞᱮ ᱫᱚ ᱥᱟᱢᱟᱝ ᱨᱮᱜᱮ ᱞᱟᱹᱲᱦᱟᱹᱭ ᱞᱮ ᱵᱟᱰᱟᱭᱟᱞᱮ᱾ 1855 ᱧᱮᱞ ᱠᱟᱫᱟᱞᱮ, ᱤᱝᱨᱮᱡᱽ ᱠᱚ ᱵᱟᱞᱮ ᱟᱲᱟᱜ ᱠᱟᱜ ᱠᱚᱣᱟᱞᱮ, ᱟᱯᱮ ᱫᱚ ᱚᱠᱚᱭ ᱠᱟᱱᱟ ᱯᱮ? ᱱᱚᱰᱮ ᱱᱚᱣᱟ ᱠᱚᱥᱪᱮᱱ ᱛᱟᱦᱮᱸ ᱠᱟᱱᱟ ᱢᱤᱰᱤᱭᱟ ᱯᱟᱦᱴᱟ ᱠᱷᱚᱱᱟᱜ ᱢᱚᱦᱟᱫᱮᱵ, ᱢᱩᱞᱩᱠ ᱯᱟᱨᱜᱟᱱᱟ ᱢᱚᱦᱟᱫᱮᱵ ᱵᱟᱹᱵᱩ ᱴᱷᱮᱱ ᱡᱮ ᱟᱜᱼᱥᱟᱨ ᱵᱟᱝ ᱧᱮᱞ ᱞᱮᱱᱟ ᱟᱨ ᱱᱚᱣᱟ ᱨᱮ ᱡᱟᱹᱛᱤᱭᱟᱹᱨᱤ ᱥᱟᱯᱟᱵ ᱵᱟᱹᱱᱩᱜ ᱛᱮ ᱱᱚᱣᱟ ᱢᱩᱞᱩᱠ ᱨᱮᱱᱟᱜ ᱢᱤᱫᱴᱟᱝ ᱞᱟᱡᱟᱣ ᱨᱮᱱᱟᱜ ᱠᱟᱛᱷᱟ ᱠᱟᱱᱟ, ᱱᱚᱣᱟ ᱢᱤᱫᱴᱟᱝ ᱨᱟᱠᱟᱵ ᱠᱟᱱᱟ᱾ ᱠᱤᱱᱛᱩ